ᱵᱚᱦᱤᱥᱠᱟᱨ ᱠᱚᱣᱟ, ᱚᱱᱟ ᱥᱟᱶᱛᱮ ᱡᱟᱦᱟᱸ ᱛᱤᱱᱟᱹᱜ ᱜᱮ ᱠᱚᱝᱜᱨᱮᱥ ᱨᱮ ᱥᱟᱢᱤᱞ ᱠᱚ ᱢᱮᱱᱟᱜ ᱠᱚᱣᱟ, ᱮᱢᱮᱞᱮ ᱪᱮ ᱱᱮᱛᱟ ᱠᱚ, ᱩᱱᱠᱩ ᱦᱚᱸ ᱟᱹᱛᱩ ᱵᱚᱞᱚᱱ ᱞᱮ ᱢᱟᱱᱟ ᱠᱚᱣᱟ, ᱵᱟᱨᱚᱱ ᱠᱚᱣᱟ᱾ ᱟᱨ 2024 ᱨᱮᱫᱚ ᱟᱞᱮ ᱡᱟᱦᱟᱸᱭ ᱞᱮ ᱠᱩᱥᱤᱭᱟᱭᱟ, ᱩᱱᱤ ᱞᱮ ᱵᱟᱪᱷᱟᱣᱮᱭᱟ᱾ ᱱᱚᱣᱟ ᱴᱷᱤᱠᱟᱹ ᱧᱟᱢᱚᱜ ᱩᱱ ᱡᱚᱦᱚᱜ᱾ ᱥᱟᱢᱟᱡᱤᱠ ᱥᱚᱝᱜᱚᱴᱷᱚᱱ ᱚᱞᱪᱤᱠᱤ ᱦᱩᱞ ᱣᱟᱭᱥᱤ ᱥᱮᱫ ᱠᱷᱚᱱ ᱡᱷᱟᱲᱠᱷᱚᱸᱰ ᱵᱚᱱᱫ ᱨᱟᱡᱽᱱᱚᱜᱚᱨ ᱨᱮ ᱟᱥᱟᱨᱫᱟᱨ ᱛᱟᱦᱮᱸ ᱠᱟᱱᱟ᱾ ᱦᱩᱞ ᱣᱟᱭᱥᱤ ᱨᱤᱱ ᱠᱚᱲᱟ ᱠᱩᱲᱤ ᱠᱚ ᱥᱮᱛᱟᱜ 6 ᱵᱟᱡᱮ ᱠᱷᱚᱱ ᱨᱟᱡᱽᱱᱚᱜᱚᱨ ᱵᱟᱡᱟᱨ ᱨᱮᱭᱟᱜ ᱥᱤᱫᱩ ᱠᱟᱹᱱᱦᱩ ᱪᱚᱠ ᱨᱮᱠᱚ ᱥᱮᱴᱮᱨᱮᱱᱟ ᱟᱨ ᱵᱮᱨᱤᱭᱟᱨ ᱞᱟᱜᱟᱣ ᱠᱟᱛᱮ ᱥᱚᱲᱚᱠ ᱠᱚ ᱦᱤᱡᱩᱜ ᱥᱮᱱᱚᱜ ᱠᱚ ᱡᱟᱸᱜᱮ ᱫᱟᱨᱟᱢ ᱠᱮᱜᱼᱟ᱾ ᱚᱱᱟ ᱠᱷᱟᱹᱛᱤᱨ ᱵᱟᱨ ᱯᱟᱥᱴᱟ ᱜᱟᱹᱰᱤ ᱨᱮᱞᱟᱣ ᱟᱛᱮ ᱛᱤᱸᱜᱩ ᱠᱮᱜᱼᱟ᱾ ᱵᱚᱱᱫᱚ ᱛᱟᱞᱟᱨᱮ ᱵᱤᱰᱤᱳ ᱰᱟᱝᱜᱩᱨᱠᱚᱲᱟ ᱟᱨ ᱛᱷᱟᱱᱟ ᱯᱨᱚᱵᱷᱟᱨᱤ ᱪᱚᱱᱫᱚᱱ ᱠᱩᱢᱟᱨ ᱠᱤᱱ ᱥᱮᱴᱮᱨᱮᱱᱟ ᱟᱨ ᱠᱤᱱ ᱵᱩᱡᱷᱟᱹᱣ ᱵᱩᱡᱷᱤ ᱠᱮᱫ ᱠᱚᱣᱟ᱾ ᱩᱱᱠᱤᱱᱟᱜ ᱠᱟᱛᱷᱟ ᱦᱚᱸ ᱵᱟᱝ ᱵᱟᱛᱟᱣ ᱠᱟᱛᱮ ᱠᱚ ᱢᱮᱱ ᱠᱮᱜᱼᱟ, ᱟᱹᱭᱩᱵ ᱫᱷᱟᱹᱵᱤᱡ ᱱᱚᱣᱟ ᱵᱚᱱᱫ ᱫᱚ ᱛᱟᱦᱮᱱᱟ᱾ ᱛᱮᱦᱮᱧ ᱵᱚᱱᱫ ᱨᱮ ᱨᱟᱡᱽᱱᱚᱜᱚᱨ ᱥᱟᱢᱩᱫᱟᱭᱤᱠ ᱥᱣᱟᱥᱛᱷ ᱠᱮᱱᱫᱨᱚ ᱨᱟᱡᱽᱱᱚᱜᱚᱨ ᱨᱤᱱᱤᱡ ᱰᱟᱠᱛᱟᱨ ᱢᱟᱱᱳᱣᱟᱨᱟ ᱥᱤᱫᱮᱥ ᱮ ᱯᱷᱟᱸᱥᱟᱣ ᱮᱱᱟ᱾ ᱵᱚᱱᱫ ᱥᱚᱢᱚᱨᱛᱷᱚᱠ ᱠᱚ ᱴᱷᱮᱱ ᱱᱮᱦᱚᱨ ᱠᱟᱛᱮ ᱢᱮᱱ ᱠᱮᱜᱼᱟᱭ ᱡᱮ, "ᱤᱧ ᱫᱚ ᱯᱟᱨᱚᱢ ᱦᱚᱪᱚᱣᱟᱹᱧ ᱯᱮ᱾" ᱱᱚᱣᱟ ᱠᱷᱟᱹᱛᱤᱨ ᱠᱤᱪᱷᱩ ᱜᱟᱱ ᱯᱚᱛᱨᱚᱠᱟᱨ ᱠᱚᱦᱚᱸ ᱠᱚ ᱵᱟᱠᱚ ᱯᱟᱨᱚᱢ ᱦᱚᱪᱚᱣᱟᱫ ᱠᱚᱣᱟ᱾ ᱵᱚᱱᱫ ᱨᱮᱭᱟᱜ ᱠᱟᱨᱚᱱ, ᱚᱞᱪᱤᱠᱤ ᱨᱮ ᱠᱤᱛᱟᱹᱵ ᱪᱷᱟᱯᱟ ᱢᱟ ᱟᱨ ᱚᱱᱟ ᱠᱤᱛᱟᱹᱵ ᱥᱠᱩᱞ ᱠᱚᱞᱮᱡᱽ ᱨᱮ ᱯᱟᱲᱦᱟᱣ ᱪᱟᱞᱟᱜ ᱢᱟ᱾ ᱥᱠᱩᱞ ᱠᱚᱞᱮᱡᱽ ᱨᱮ ᱥᱟᱱᱛᱟᱞᱤ ᱢᱟᱪᱮᱫ ᱠᱚᱣᱟᱜ ᱱᱤᱭᱩᱠᱛᱤ ᱦᱩᱭᱩᱜ ᱢᱟ᱾ ᱥᱟᱱᱛᱟᱞᱤ ᱵᱷᱟᱥᱟ ᱫᱚ ᱨᱟᱡᱽ ᱨᱮᱭᱟᱜ ᱯᱨᱚᱛᱷᱚᱢ ᱨᱟᱡᱽ ᱵᱷᱟᱥᱟ ᱨᱮᱭᱟᱜ ᱫᱚᱨᱡᱟᱭ ᱧᱟᱢ ᱢᱟ᱾ ᱥᱟᱱᱛᱟᱞᱤ ᱟᱠᱟᱫᱮᱢᱤ ᱨᱮᱭᱟᱜ ᱜᱟᱴᱷᱚᱱ ᱦᱩᱭᱩᱜ ᱢᱟ᱾ ᱡᱚᱛᱚ ᱠᱷᱚᱱ ᱢᱟᱲᱟᱝ ᱨᱮᱢᱟ ᱟᱹᱵᱤᱱᱟᱜ ᱪᱮᱱᱮᱞ ᱨᱮᱭᱟᱜ ᱢᱟᱫᱽᱫᱷᱚᱢ ᱛᱮ ᱡᱚᱛᱚ ᱠᱚ ᱡᱚᱦᱟᱨ᱾ ᱛᱮᱦᱮᱧ ᱛᱟᱞᱮ ᱮᱠ ᱫᱤᱵᱚᱥᱤᱭᱟᱹ ᱥᱟᱱᱛᱟᱲ ᱯᱟᱹᱨᱥᱤ ᱦᱩᱞ ᱵᱟᱹᱭᱥᱟᱹᱠᱷᱤ ᱥᱮᱫ ᱠᱷᱚᱱᱟᱜ ᱮᱠ ᱫᱤᱵᱚᱥᱤᱭᱟᱹ ᱛᱮᱦᱮᱧ ᱡᱷᱟᱲᱠᱷᱚᱸᱰ ᱵᱚᱱᱫ ᱫᱚᱦᱚ ᱟᱠᱟᱱᱟ᱾ ᱱᱚᱣᱟ ᱵᱚᱱᱫ ᱫᱚᱦᱚ ᱨᱮᱭᱟᱜ ᱫᱚ ᱢᱩᱠᱷᱭᱟᱹ ᱩᱫᱽᱫᱮᱥᱥᱚ ᱱᱚᱣᱟ ᱠᱟᱱᱟ ᱡᱮ ᱟᱞᱮ ᱡᱷᱟᱲᱠᱷᱚᱸᱰ ᱨᱮ ᱟᱹᱫᱤᱵᱟᱹᱥᱤ ᱢᱚᱫᱽᱫᱷᱮ ᱨᱮ ᱡᱚᱛᱚ ᱠᱷᱚᱱ ᱡᱟᱹᱥᱛᱤ ᱵᱷᱟᱜᱽ ᱨᱮ ᱥᱟᱱᱛᱟᱲ ᱢᱮᱱᱟᱜ ᱞᱮᱭᱟ᱾ ᱮᱱᱠᱷᱟᱱ ᱟᱞᱮ ᱥᱚᱨᱠᱟᱨ ᱠᱷᱚᱱᱟᱜ ᱱᱚᱣᱟ ᱞᱮ ᱢᱟᱜᱮᱜᱼᱟ ᱡᱮ ᱟᱞᱮᱭᱟᱜ ᱡᱟᱦᱟᱸ ᱨᱟᱡᱽ ᱵᱷᱟᱥᱟ ᱢᱮᱱᱟᱜᱼᱟ, ᱥᱟᱱᱛᱟᱞᱤ ᱵᱷᱟᱥᱟ ᱢᱮᱱᱟᱜᱼᱟ, ᱚᱱᱟ ᱯᱨᱚᱛᱷᱚᱢ ᱨᱟᱡᱽ ᱵᱷᱟᱥᱟ ᱨᱮᱭᱟᱜ ᱫᱚᱨᱡᱟᱭ ᱮᱢ ᱢᱟ, ᱥᱟᱨᱱᱟ ᱫᱷᱚᱨᱚᱢ ᱠᱳᱰ ᱮ ᱞᱟᱹᱜᱩᱭ ᱢᱟ, ᱥᱟᱱᱛᱟᱞᱤ ᱮᱠᱟᱰᱮᱢᱤ ᱠᱚ ᱜᱚᱴᱷᱚᱱ ᱢᱟ ᱟᱨ ᱥᱟᱱᱛᱟᱞᱤ ᱥᱤᱪᱪᱷᱚᱠ ᱠᱚ ᱵᱟᱦᱟᱞᱤ ᱠᱚᱢᱟ᱾ ᱟᱨ ᱥᱟᱶᱛᱮ ᱧᱮᱞ ᱵᱤᱱ, ᱡᱷᱟᱲᱠᱷᱚᱸᱰ ᱟᱞᱟᱜᱽ ᱠᱟᱛᱮ 60 ᱥᱟᱞ ᱦᱩᱭᱱᱟ, ᱱᱤᱛᱚᱝ ᱦᱚᱸ ᱟᱵᱚᱨᱮᱱ ᱦᱚᱲ ᱠᱚᱣᱟᱜ ᱡᱚᱱᱥᱚᱝᱠᱷᱭᱟ ᱡᱩᱫᱤ ᱟᱸᱠᱲᱟ ᱵᱤᱱ ᱧᱮᱞᱟ, ᱡᱚᱱᱥᱚᱝᱠᱷᱭᱟ ᱨᱮ ᱟᱸᱠᱲᱟ ᱠᱚᱢᱚᱜ ᱠᱟᱱᱟ, 10%, 60 ᱥᱟᱞ ᱠᱮ ᱚᱱᱛᱚᱨᱜᱚᱛ 10% ᱠᱮ ᱡᱚᱱᱥᱚᱝᱠᱷᱭᱟ ᱠᱚᱢᱚᱜ ᱠᱟᱱᱟ᱾ ᱛᱚ ᱛᱚ ᱚᱱᱟ ᱫᱚ ᱪᱮᱫ ᱮᱱᱠᱷᱟᱱ ᱫᱚ ᱥᱟᱱᱛᱟᱲ ᱠᱚᱫᱚ ᱪᱮᱫ ᱜᱤᱫᱽᱨᱟᱹ ᱯᱤᱫᱽᱨᱟᱹ ᱵᱟᱠᱚ ᱦᱩᱭᱩᱜ ᱠᱟᱱᱟ? ᱟᱠᱚ ᱫᱚ ᱪᱮᱫ ᱡᱚᱱᱥᱚᱝᱠᱷᱟ ᱵᱟᱹᱱᱩᱜᱼᱟ? ᱱᱚᱣᱟ ᱫᱚ ᱮᱠ ᱢᱟᱛᱨᱚ ᱤᱭᱟᱹ ᱠᱟᱱᱟ ᱡᱮ ᱟᱵᱚ ᱱᱤᱛᱚᱝ ᱦᱟᱹᱵᱤᱡ ᱥᱟᱨᱱᱟ ᱫᱷᱚᱨᱚᱢ ᱠᱳᱰ ᱵᱟᱭ ᱞᱟᱹᱜᱩ ᱟᱠᱟᱫ ᱥᱚᱨᱠᱟᱨ᱾ ᱥᱟᱨᱱᱟ ᱫᱷᱚᱨᱚᱢ ᱠᱳᱰ ᱮ ᱞᱟᱹᱜᱩᱭᱟ, ᱮᱱᱠᱷᱟᱱ ᱡᱚᱱᱥᱚᱝᱠᱷᱟ ᱦᱚᱸ ᱛᱟᱦᱚᱞᱮ ᱵᱨᱤᱫᱷᱤ ᱧᱮᱞᱚᱜᱼᱟ᱾ ᱟᱨ ᱟᱞᱮᱭᱟᱜ ᱡᱟᱦᱟᱸ ᱢᱟᱝ ᱢᱮᱱᱟᱜᱼᱟ, ᱚᱱᱟ ᱢᱟᱝ ᱯᱩᱨᱟᱹᱣ ᱞᱟᱹᱜᱤᱫ ᱡᱟᱦᱟᱸ ᱡᱟᱵ ᱡᱟᱵ ᱜᱮ ᱱᱤᱛᱚᱝ ᱦᱩᱞ ᱦᱩᱭᱩᱜᱼᱟ, ᱦᱩᱞ ᱟᱞᱮ ᱟᱨ ᱥᱚᱨᱠᱟᱨ ᱞᱮ ᱢᱚᱡᱽᱵᱩᱨᱮᱭᱟ᱾ ᱨᱳᱞ, ᱨᱮᱰ, ᱤᱱᱟᱹ ᱠᱳᱢᱯᱟᱱᱤ ᱫᱷᱚᱢᱯᱟᱱᱤ ᱡᱚᱛᱚ ᱫᱚᱦᱲᱟ ᱡᱟᱦᱟᱸ ᱛᱤᱥ ᱜᱮ ᱵᱚᱱᱫᱚ ᱦᱩᱭᱩᱜᱼᱟ, ᱠᱳᱢᱯᱟᱱᱤ ᱦᱚᱸᱞᱮ ᱵᱚᱱᱫᱟ, ᱥᱚᱨᱠᱟᱨᱤ ᱠᱟᱨᱭᱟᱞᱚᱭ ᱦᱚᱸᱞᱮ ᱵᱚᱱᱫᱟ, ᱨᱮᱞ ᱦᱚᱸᱞᱮ ᱵᱚᱱᱫᱟ᱾ ᱡᱟᱵ ᱛᱟᱠ ᱥᱚᱨᱠᱟᱨ ᱵᱟᱭ ᱢᱟᱱᱟᱣᱟ, ᱛᱚᱵ ᱛᱟᱠ ᱟᱞᱮ ᱟᱞᱮᱭᱟᱜ ᱠᱟᱹᱢᱤ ᱨᱮᱞᱮ ᱪᱷᱩᱴᱟᱹᱣ ᱠᱚᱜᱼᱟ ᱟᱨ ᱥᱚᱨᱠᱟᱨ ᱞᱮ ᱢᱟᱱᱟᱣ ᱦᱚᱪᱚᱭ ᱜᱮᱭᱟ᱾ ᱱᱚᱣᱟ ᱡᱷᱟᱲᱠᱷᱚᱸᱰ ᱨᱟᱡᱽ ᱧᱟᱢ ᱠᱟᱛᱮ ᱟᱞᱮ ᱚᱞᱪᱤᱠᱤ ᱵᱟᱝ ᱞᱟᱹᱜᱩᱜ ᱠᱟᱱ ᱠᱷᱟᱹᱛᱤᱨ ᱟᱞᱮ ᱛᱮᱦᱮᱧ ᱞᱮ ᱵᱚᱱᱫ ᱟᱠᱟᱜᱼᱟ᱾ ᱚᱱᱟᱛᱮ ᱛᱮᱦᱮᱧ ᱟᱞᱮ ᱵᱚᱲᱦᱮ ᱠᱟᱛᱮ ᱱᱚᱣᱟ ᱡᱷᱟᱲᱠᱷᱚᱸᱰ ᱵᱚᱱᱫ ᱞᱟᱹᱜᱤᱫ ᱞᱮ ᱵᱚᱲᱦᱮ ᱟᱠᱟᱱᱟ᱾ ᱟᱨ ᱥᱟᱱᱟᱢ ᱯᱟᱲᱟ ᱨᱮᱜᱮ ᱛᱮᱦᱮᱧ ᱫᱚ ᱯᱩᱨᱟᱹ ᱡᱷᱟᱲᱠᱷᱚᱸᱰ ᱞᱮ ᱵᱚᱱᱫ ᱟᱠᱟᱫᱟ᱾ ᱛᱮᱦᱮᱧᱟᱜ ᱵᱚᱱᱫ ᱡᱩᱫᱤ ᱤᱱᱟᱹᱠᱷᱟᱱ ᱥᱚᱨᱠᱟᱨ ᱵᱟᱭ ᱵᱟᱛᱟᱣᱟ, ᱤᱱᱟᱹᱠᱷᱟᱱ ᱟᱯᱮ ᱫᱚ ᱪᱮᱫ ᱯᱮ ᱪᱤᱠᱟᱹᱭᱟ? ᱛᱮᱦᱮᱧᱟᱜ ᱥᱚᱨᱠᱟᱨ ᱡᱩᱫᱤ ᱵᱟᱭ ᱵᱟᱛᱟᱣᱟ, ᱟᱨ ᱮᱱᱠᱷᱟᱱ ᱜᱟᱯᱟ ᱢᱟ ᱟᱞᱮ ᱞᱮ ᱴᱷᱟᱹᱣᱠᱟᱹ ᱟᱠᱟᱫ ᱡᱮ ᱜᱟᱯᱟ ᱠᱷᱚᱱᱟᱜ ᱫᱚ ᱥᱠᱩᱞ ᱵᱚ ᱵᱚᱱᱫᱟ᱾ ᱚᱱᱟ ᱛᱮᱦᱚᱸ ᱡᱩᱫᱤ ᱥᱚᱨᱠᱟᱨ ᱦᱳᱥ ᱨᱮ ᱵᱟᱭ ᱦᱤᱡᱩᱜ ᱠᱟᱱᱟ, ᱮᱱᱠᱷᱟᱱ ᱦᱤᱡᱩᱜ ᱠᱟᱱ ᱱᱚᱣᱟ ᱡᱟᱦᱟᱸ 2024 ᱨᱮ ᱤᱞᱮᱠᱥᱚᱱ, ᱩᱱ ᱡᱚᱦᱚᱜ ᱟᱡ ᱮ ᱴᱷᱤᱠᱟᱹᱭᱟ ᱡᱮ ᱱᱚᱣᱟ ᱫᱚ ᱪᱮᱫ ᱤᱧ ᱠᱟᱹᱢᱤ ᱠᱮᱜᱼᱟ ᱢᱮᱱᱛᱮ, ᱪᱮᱫ ᱤᱧ ᱜᱟᱹᱞᱛᱤ ᱠᱮᱜᱼᱟ ᱢᱮᱱᱛᱮ᱾ ᱡᱟᱦᱟᱸ ᱛᱤᱱᱟᱹᱜ ᱡᱷᱟᱲᱠᱷᱚᱸᱰ ᱨᱮ ᱱᱚᱣᱟ ᱨᱮ, ᱱᱚᱣᱟ ᱚᱧᱪᱚᱞ ᱨᱮ ᱟᱹᱪᱩᱨ ᱨᱮᱭᱟᱜ ᱡᱩᱛ ᱥᱟᱺᱜᱤᱧ ᱠᱟᱛᱷᱟ, ᱞᱮᱠᱤᱱ ᱟᱹᱛᱩ ᱵᱟᱞᱮ ᱵᱚᱞᱚ ᱦᱚᱪᱚ ᱟᱠᱚᱣᱟ᱾ ᱟᱨ ᱡᱚᱛᱚ ᱞᱮ ᱵᱟᱦᱤᱥᱠᱟᱨ ᱠᱚᱣᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱠᱚᱝᱜᱨᱮᱥ ᱨᱮ ᱥᱟᱢᱤᱞ ᱠᱚ ᱢᱮᱱᱟᱜ ᱠᱚᱣᱟ, ᱮᱢᱮᱞᱮ ᱪᱮ ᱱᱮᱛᱟ ᱠᱚ, ᱩᱱᱠᱩ ᱦᱚᱸ ᱟᱹᱛᱩ ᱵᱚᱞᱚᱱ ᱞᱮ ᱢᱟᱱᱟ ᱠᱚᱣᱟ, ᱵᱟᱨᱚᱱ ᱠᱚᱣᱟ᱾ ᱟᱨ 2024 ᱨᱮᱫᱚ ᱟᱞᱮ ᱡᱟᱦᱟᱸᱭ ᱞᱮ ᱠᱩᱥᱤᱭᱟᱭᱟ, ᱩᱱᱤ ᱞᱮ ᱵᱟᱪᱷᱟᱣᱮᱭᱟ᱾ ᱱᱚᱣᱟ ᱴᱷᱤᱠᱟᱹ ᱧᱟᱢᱚᱜ ᱩᱱ ᱡᱚᱦᱚᱜ᱾ ᱱᱚᱣᱟ ᱫᱚ ᱥᱮᱛᱟᱜ 6 ᱵᱟᱡᱟ ᱠᱷᱚᱱ ᱟᱹᱭᱩᱵ 6 ᱵᱟᱡᱟ ᱫᱷᱟᱹᱵᱤᱡ ᱜᱮ ᱱᱟᱦᱟᱜ ᱴᱷᱟᱹᱣᱠᱟᱹ ᱟᱠᱟᱱᱟ᱾ ᱡᱟᱦᱟᱸ ᱚᱞ ᱪᱤᱠᱤ ᱦᱩᱞ ᱵᱟᱭᱥᱤ ᱯᱟᱦᱴᱟ ᱠᱷᱚᱱ ᱡᱟᱢ ᱨᱮᱱᱟᱜ ᱱᱚᱣᱟ ᱵᱚᱱᱫᱚ ᱠᱟᱹᱢᱤ ᱫᱚᱦᱚ ᱟᱠᱟᱱᱟ, ᱱᱚᱣᱟ ᱟᱹᱭᱩᱵ 6 ᱵᱟᱡᱟ ᱫᱷᱟᱹᱵᱤᱡ᱾ शाम 6 बजे तक का हम लोग का ये बंदी का प्रोग्राम रहेगा। इस बंदी में कई लोग प्रभावित भी हो रहे हैं। प्रभावित होना भी चाहिए हम लोग, क्योंकि ये पूर्ण नियोजित कार्यक्रम है हम लोग का, ये बंदी का कार्यक्रम। मतलब एक महीना पहले से हम लोग बताते आ रहे हैं कि हम लोग, अगर सरकार हम लोग का जो भी मांग है, ओल चिकी लिपि से किताब का छपना, ओल चिकी लिपि से पढ़ाई होना और ओल चिकी लिपि से जो टीचर का बहाली होना और संताली एकेडमी का बनना हम लोग का ये था, ये हमारा मांग था। लेकिन सरकार हम लोग को इसमें ध्यान नहीं दिया, इसलिए हम लोग को ये अच्छा, ये बंदी करना पड़ा। बंदी करने से सरकार आप लोगों का मांग पूरा कर देगा? हम लोग का आशा है, क्योंकि हम लोग को सरकार को ये चेतावनी दिए हैं, और अगर इससे भी भयानक हम लोग हुल करेंगे, माझी परगना बाबा के द्वारा जो भी आदेश मिलेगा, ओल चिकी हुल बैसी वो काम करेगा। और उसी का ये एक नमूना है, हम लोग आज रोड पे उतरे हैं। तो ये आने वाले समय में यदि आप लोगों सरकार आपकी मांगें पूरी नहीं करती है, तब क्या करेंगे? और उग्र आंदोलन होगा। आज हम लोग सड़क और रेल रोड रोके हैं, कल हो सकता है हम लोग वायुमार्ग भी बंद कर सकते हैं। इस तरह का हम लोग का प्लानिंग है। चलिए, ठीक।